ᱥᱟᱱᱟᱢ ᱠᱚ ᱡᱚᱦᱟᱨ, ᱤᱧ ᱢᱟᱱᱠᱟᱨᱤ ᱦᱟᱸᱥᱫᱟ, ᱵᱷᱚᱸᱡᱽ ᱠᱟᱫᱤ ᱯᱷᱟᱣᱩᱱᱰᱟᱨ ᱠᱟᱹᱱᱟᱹᱧ, ᱥᱟᱶᱛᱮ ᱵᱟᱝᱠᱤ ᱯᱤᱲ ᱨᱤᱱᱤᱡ ᱢᱤᱫ ᱠᱟᱹᱢᱤᱭᱟᱹ ᱠᱩᱢᱩᱴ ᱠᱟᱱᱟᱞᱤᱧ᱾ ᱟᱫᱚ ᱟᱯᱮ ᱴᱷᱮᱱ ᱱᱤᱱᱟᱹᱜ ᱱᱮᱦᱚᱨ ᱛᱟᱦᱮᱱ ᱠᱟᱱᱟ ᱡᱮ ᱵᱟᱝᱟ, ᱵᱟᱲᱟᱭ ᱜᱮᱭᱟᱵᱚᱱ ᱡᱮ ᱱᱟᱦᱟᱜ ᱪᱟᱞᱟᱣᱮᱱ 19 ᱛᱟᱹᱨᱤᱠᱷ ᱦᱤᱞᱳᱜ ᱡᱟᱦᱟᱸ ᱢᱚᱱᱛᱚᱵᱵᱚ ᱠᱚ ᱮᱢ ᱞᱮᱜᱼᱟ ᱟᱵᱚᱨᱮᱱ ᱱᱟᱦᱟᱜ ᱜᱟᱹᱠᱷᱩᱲᱤ ᱜᱚᱢᱠᱮ ᱠᱚ, ᱡᱟᱦᱟᱸ ᱢᱟᱨᱟᱝ ᱢᱟᱨᱟᱝ ᱜᱚᱢᱠᱮ ᱠᱚ, ᱢᱟᱨᱟᱝ ᱢᱟᱨᱟᱝ ᱰᱟᱠᱛᱚᱨ ᱠᱚ ᱮᱢ ᱞᱮᱜᱼᱟ ᱠᱚ, ᱱᱩᱠᱩ ᱱᱚᱣᱟ ᱠᱚ ᱮᱢ ᱞᱮᱜᱼᱟ ᱠᱚ ᱡᱮ ᱵᱟᱝᱟ ᱟᱹᱫᱤᱵᱟᱹᱥᱤ ᱫᱚᱵᱚᱱ ᱦᱤᱱᱫᱩ ᱠᱟᱱᱟ ᱢᱮᱱᱛᱮ, ᱟᱹᱫᱤᱵᱟᱹᱥᱤ ᱫᱚ ᱡᱟᱱᱟᱢ ᱠᱷᱚᱱ ᱵᱚᱱ ᱥᱚᱱᱟᱛᱚᱱ ᱠᱟᱱᱟ ᱢᱮᱱᱛᱮ᱾ ᱟᱫᱚ ᱚᱱᱟ ᱠᱷᱟᱹᱛᱤᱨ ᱛᱮᱜᱮ ᱟᱯᱮ ᱴᱷᱮᱱ ᱛᱮᱦᱮᱧ ᱱᱮᱣᱛᱟ ᱞᱤᱧ ᱫᱚᱦᱚᱭᱮᱫᱼᱟ ᱞᱤᱧ ᱟᱨ ᱵᱮᱣᱨᱟ ᱞᱤᱧ ᱫᱚᱦᱚᱭᱮᱫᱼᱟ ᱞᱤᱧ᱾ ᱜᱟᱯᱟ ᱫᱤᱱ, ᱜᱟᱯᱟ ᱨᱚᱵᱤᱵᱟᱨ ᱦᱤᱞᱳᱜ ᱥᱮᱛᱟᱜ 8 ᱵᱟᱡᱮ ᱠᱷᱚᱱ ᱱᱟᱦᱟᱜ ᱟᱵᱚ ᱱᱩᱠᱩ ᱡᱟᱦᱟᱸ ᱛᱤᱱᱟᱹᱜ ᱱᱟᱦᱟᱜ ᱟᱵᱚᱨᱮᱱ ᱦᱚᱲ ᱠᱚ, ᱡᱟᱦᱟᱸ ᱛᱤᱱᱟᱹᱜ ᱱᱩᱠᱩ ᱱᱟᱦᱟᱜ ᱠᱷᱮᱨᱣᱟᱲ ᱠᱚ ᱟᱵᱚᱣᱟᱜ ᱧᱩᱛᱩᱢ ᱛᱮ ᱡᱟᱦᱟᱸ ᱠᱚ ᱢᱮᱱ ᱞᱮᱫ ᱛᱟᱦᱮᱸᱫ ᱡᱮ ᱵᱟᱝᱟ ᱟᱹᱫᱤᱵᱟᱹᱥᱤ ᱫᱚᱠᱚ ᱦᱤᱱᱫᱩ ᱠᱟᱱᱟ ᱠᱚ, ᱟᱫᱚ ᱩᱱᱠᱩᱣᱟᱜ ᱜᱮ ᱱᱟᱦᱟᱜ ᱯᱩᱛᱲᱟᱹ ᱱᱟᱦᱟᱜ ᱵᱚᱱ ᱨᱟᱯᱟᱜᱮᱜᱼᱟ, ᱨᱟᱯᱟᱜ ᱛᱚᱨᱚᱡᱮᱜᱼᱟ ᱱᱟᱦᱟᱜ ᱵᱚᱱ᱾ ᱥᱟᱱᱟᱢ ᱠᱚᱜᱮ ᱛᱟᱵᱚᱱ ᱧᱮᱧᱮᱞᱤᱭᱟᱹ ᱵᱚᱭᱦᱟ ᱠᱚ, ᱟᱯᱮ ᱴᱷᱮᱱ ᱱᱮᱦᱚᱨ ᱛᱟᱦᱮᱱ ᱠᱟᱱᱟ, ᱴᱷᱟᱹᱣᱠᱟᱹ ᱟᱠᱟᱱ ᱥᱚᱢᱚᱭ ᱨᱮ ᱛᱟᱵᱚᱱ ᱥᱮᱴᱮᱨ ᱯᱮ, ᱛᱟᱦᱮᱱᱟ ᱯᱮ ᱛᱟᱵᱚᱱ᱾ ᱟᱨ ᱱᱩᱠᱩ ᱱᱚᱣᱟ ᱡᱚᱵᱟᱵ ᱫᱚᱵᱚᱱ ᱮᱢᱟ ᱠᱚᱣᱟ ᱵᱚᱱ ᱡᱮ ᱵᱟᱝ, ᱡᱚᱵᱟᱵ ᱪᱮᱫ ᱠᱟᱱᱟ? ᱟᱵᱚ ᱵᱟᱲᱟᱭ ᱜᱮᱭᱟᱵᱚᱱ ᱡᱮ ᱵᱟᱝᱟ, ᱛᱮᱦᱮᱧ ᱡᱩᱫᱤ ᱫᱷᱤᱨᱤ ᱛᱮ ᱫᱟᱹᱨᱩᱲ ᱵᱚᱱᱟ, ᱮᱱᱠᱷᱟᱱ ᱫᱷᱤᱨᱤ ᱛᱮᱵᱚᱱ ᱫᱟᱹᱨᱩᱲᱮᱭᱟ, ᱚᱱᱠᱟ ᱡᱚᱵᱟᱵ ᱫᱚ ᱵᱟᱝ ᱠᱟᱱᱟ᱾ ᱟᱵᱚ ᱫᱚ ᱟᱞᱴᱟᱨᱱᱮᱴᱤᱵᱷ ᱛᱟᱵᱚᱱ ᱡᱚᱵᱟᱵ ᱢᱮᱱᱟᱜᱼᱟ᱾ ᱛᱮᱦᱮᱧ ᱟᱡ ᱮ ᱢᱮᱱ ᱟᱠᱟᱫ ᱠᱚ, ᱢᱚᱱᱛᱚᱵᱵᱚ ᱠᱚ ᱮᱢ ᱟᱠᱟᱫ ᱠᱚ, ᱱᱩᱠᱩ ᱡᱚᱦᱚᱜ ᱡᱚᱵᱟᱵ ᱮᱢᱟ ᱠᱚᱣᱟ ᱵᱚᱱ ᱡᱮ ᱵᱟᱝᱟ, ᱟᱵᱚ ᱫᱚ ᱠᱷᱟᱛᱟ ᱠᱚᱞᱚᱢ ᱠᱟᱜᱚᱡᱽ ᱛᱮ ᱥᱟᱶᱛᱮ ᱟᱵᱚ ᱡᱩᱫᱤ ᱯᱩᱛᱲᱟᱹ ᱵᱚᱱ ᱟᱛᱟᱨᱟᱵᱚᱱ, ᱯᱩᱛᱲᱟᱹ ᱟᱛᱟᱨ ᱥᱟᱶᱛᱮ ᱟᱠᱚ ᱴᱷᱮᱱ ᱢᱮᱥᱮᱡᱽ ᱪᱟᱞᱟᱜᱼᱟ ᱢᱤᱫᱴᱤᱡ ᱡᱮ ᱵᱟᱝᱟ, ᱟᱞᱮ ᱟᱹᱫᱤᱵᱟᱹᱥᱤ ᱦᱚᱲ ᱦᱚᱸ ᱡᱮ ᱦᱤᱱᱫᱩ ᱫᱚᱠᱚ ᱵᱟᱝ ᱠᱟᱱᱟ ᱠᱚ, ᱟᱨ ᱡᱟᱦᱟᱸ ᱥᱚᱱᱟᱛᱚᱱ ᱫᱷᱚᱨᱚᱢ ᱨᱮ ᱢᱮᱱᱮᱫᱼᱟ ᱞᱮ, ᱱᱚᱣᱟ ᱫᱚ ᱵᱟᱝ ᱠᱚ ᱜᱨᱚᱦᱚᱬᱮᱜᱼᱟ ᱠᱚ᱾ ᱟᱠᱚ ᱠᱤᱪᱷᱤ ᱠᱚ ᱵᱚᱛᱚᱨᱚᱜᱼᱟ ᱠᱚ, ᱚᱱᱟ ᱥᱟᱶᱛᱮ ᱟᱠᱚ ᱱᱟᱜ ᱠᱤᱪᱷᱤ ᱜᱟᱱ ᱵᱚᱛᱚᱨ ᱛᱮ ᱟᱠᱚ ᱞᱟᱹᱭ ᱨᱩᱣᱟᱹᱲ ᱠᱚ ᱡᱮ ᱵᱟᱝᱟ, ᱟᱠᱚᱣᱟᱜ ᱢᱚᱪᱟ ᱠᱷᱚᱱ ᱟᱸᱡᱚᱢ ᱥᱟᱱᱟᱭᱮᱫ ᱵᱚᱱᱟ ᱡᱮ ᱟᱵᱚ ᱫᱚ ᱡᱮ ᱵᱟᱝᱟ, ᱟᱞᱮ ᱫᱚ ᱵᱷᱩᱞ ᱛᱮᱞᱮ ᱢᱮᱱ ᱟᱠᱟᱫ ᱞᱮ᱾ ᱱᱚᱣᱟ ᱛᱤᱱ ᱵᱷᱳᱨ ᱵᱟᱠᱚ ᱢᱮᱱᱟ ᱠᱚ, ᱩᱱ ᱵᱷᱳᱨ ᱱᱚᱣᱟ ᱵᱟᱝᱠᱤ ᱯᱤᱲ ᱨᱮᱱ ᱡᱟᱦᱟᱸ ᱛᱤᱱᱟᱹᱜ ᱵᱟᱲᱟᱭ ᱜᱮᱭᱟᱵᱚᱱ ᱡᱮ ᱵᱷᱚᱸᱡᱽ ᱫᱤᱥᱚᱢ ᱨᱮᱱᱟᱜ ᱵᱟᱝᱠᱤ ᱯᱤᱲ ᱢᱤᱫᱴᱤᱡ ᱢᱮᱱᱟᱜᱼᱟ, ᱡᱚᱱ ᱢᱮᱱᱟᱜᱼᱟ᱾ ᱚᱱᱟ ᱵᱟᱝᱠᱤ ᱯᱤᱲ ᱨᱮᱱ ᱡᱟᱦᱟᱸ ᱛᱤᱱᱟᱹᱜ ᱜᱮ 68ᱴᱤ ᱟᱹᱛᱩ ᱛᱟᱞᱮ ᱢᱮᱱᱟᱜᱼᱟ, 68ᱴᱤ ᱟᱹᱛᱩ ᱨᱮᱱ ᱢᱟᱹᱡᱷᱤ ᱵᱟᱵᱟ ᱛᱟᱞᱮ ᱢᱮᱱᱟᱜ ᱠᱚᱣᱟ, ᱯᱟᱨᱟᱱᱤᱠ ᱢᱮᱱᱟᱜ ᱠᱚᱣᱟ, ᱯᱟᱨᱜᱟᱱᱟ ᱢᱮᱱᱟᱜ ᱠᱚᱣᱟ, ᱟᱨ ᱢᱟᱹᱡᱷᱤ ᱦᱚᱯᱚᱱ ᱠᱚ ᱢᱮᱱᱟᱜ ᱠᱚᱣᱟ᱾ ᱱᱩᱠᱩ ᱱᱚᱣᱟ ᱨᱮ ᱡᱚᱵᱟᱵ ᱠᱚ ᱮᱢᱟ ᱠᱚ ᱡᱮ ᱵᱟᱝᱟ, ᱟᱞᱮ ᱞᱮ ᱦᱤᱱᱫᱩ ᱞᱮ ᱵᱟᱝ ᱠᱟᱱᱟᱞᱮ᱾ ᱱᱚᱣᱟ ᱟᱠᱚ ᱠᱚ ᱴᱷᱮᱱ ᱥᱮᱴᱮᱨ ᱛᱟᱦᱮᱱ ᱢᱟ ᱡᱮ ᱵᱟᱝ, ᱦᱤᱱᱫᱩ ᱞᱮ ᱵᱟᱝ ᱠᱟᱱᱟ᱾ ᱟᱨ ᱚᱱᱟ ᱢᱮᱥᱮᱡᱽ ᱧᱟᱢ ᱠᱟᱛᱮ ᱱᱟᱦᱟᱜ ᱥᱟᱱᱟᱢ ᱠᱷᱮᱨᱣᱟᱲ ᱠᱚ ᱪᱮᱸᱜᱷᱟᱜ ᱢᱟᱠᱚ᱾ ᱟᱞᱮ ᱡᱟᱦᱟᱸ ᱞᱮᱠᱟ ᱱᱚᱣᱟ ᱵᱟᱝᱠᱤ ᱯᱤᱲ ᱠᱷᱚᱱ ᱱᱚᱣᱟ ᱢᱮᱥᱮᱡᱽ ᱞᱮ ᱮᱢᱮᱫᱼᱟ ᱞᱮ, ᱯᱨᱚᱛᱮᱠ ᱡᱟᱭᱜᱟ ᱠᱷᱚᱱ ᱱᱟᱦᱟᱜ, ᱯᱨᱚᱛᱮᱠ ᱯᱤᱲ ᱠᱷᱚᱱ ᱱᱟᱦᱟᱜ ᱛᱟᱵᱚᱱ ᱱᱚᱝᱠᱟ ᱜᱮ ᱛᱟᱵᱚᱱ ᱢᱮᱥᱮᱡᱽ ᱮᱢ ᱢᱟ ᱡᱮ ᱟᱵᱚ ᱫᱚ ᱦᱤᱱᱫᱩ ᱵᱟᱝ ᱠᱟᱱᱟ ᱵᱚᱱ ᱢᱮᱱᱛᱮ᱾ ᱛᱟᱠᱤ ᱱᱩᱠᱩ ᱡᱟᱦᱟᱸ ᱱᱤᱛᱚᱝ ᱡᱚᱱᱚᱡᱟᱛᱤ ᱢᱚᱧᱪᱚ ᱱᱟᱦᱟᱜ, ᱟᱨᱚᱠᱠᱷᱚᱱ ᱢᱚᱧᱪᱚ ᱡᱟᱦᱟᱸ ᱠᱚ ᱵᱮᱱᱟᱣ ᱠᱟᱜᱼᱟ ᱠᱚ, ᱱᱚᱣᱟ ᱫᱚ ᱢᱤᱫᱴᱤᱡ RSS ᱟᱜ ᱢᱤᱫᱴᱤᱡ ᱯᱟᱨᱴ ᱠᱟᱱᱟ ᱢᱮᱱᱛᱮ ᱵᱟᱲᱟᱭᱚᱜ ᱠᱟᱱᱟ᱾ ᱱᱩᱠᱩ ᱠᱚ ᱴᱷᱤᱠᱟᱹ ᱫᱟᱲᱮᱭᱟᱜᱼᱟ ᱡᱮ ᱵᱟᱝᱟ, ᱟᱵᱚ ᱟᱹᱫᱤᱵᱟᱹᱥᱤ ᱵᱟᱵᱚᱱ ᱞᱟᱜᱟᱜ ᱟᱵᱚᱱ, ᱟᱹᱫᱤᱵᱟᱹᱥᱤ ᱯᱨᱚᱠᱨᱤᱛᱤ ᱯᱩᱡᱟᱹᱜ ᱠᱟᱱᱟ ᱠᱚ᱾ ᱱᱩᱠᱩ ᱟᱠᱚᱣᱟᱜ ᱨᱤᱛᱤ ᱨᱮᱣᱟᱡᱽ, ᱟᱠᱚᱣᱟᱜ ᱠᱟᱹᱢᱤ ᱠᱟᱡᱽ ᱠᱷᱚᱱ ᱵᱟᱦᱨᱮ ᱵᱟᱝ ᱠᱚ ᱪᱟᱞᱟᱜ ᱟᱠᱚ, ᱱᱩᱠᱩᱣᱟᱜ ᱥᱟᱨᱱᱟ ᱫᱷᱚᱨᱚᱢ ᱛᱟᱠᱚ ᱢᱮᱱᱟᱜ ᱛᱟᱠᱚ, ᱱᱚᱣᱟ ᱠᱚ ᱵᱟᱲᱟᱭ ᱫᱟᱲᱮᱭᱟᱜ ᱢᱟ᱾ ᱟᱫᱚ ᱥᱟᱱᱟᱢ ᱧᱮᱧᱮᱞᱤᱭᱟᱹ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱜᱟᱯᱟ ᱴᱷᱟᱹᱣᱠᱟᱹ ᱠᱟᱱ ᱫᱤᱱ ᱟᱨ ᱴᱷᱟᱹᱣᱠᱟᱹ ᱠᱟᱱ ᱥᱚᱢᱚᱭ ᱨᱮ ᱥᱮᱴᱮᱨ ᱯᱮ ᱛᱟᱦᱮᱱᱟ ᱯᱮ᱾ ᱛᱤᱱᱟᱹᱜ ᱥᱟᱜᱟᱞ ᱥᱟᱜᱟᱞ ᱦᱚᱲ ᱵᱚᱱ ᱥᱮᱴᱮᱨᱚᱜ ᱟᱵᱚᱱ, ᱱᱚᱣᱟ ᱫᱚ ᱪᱮ ᱠᱟᱹᱨᱤᱭᱟᱹ ᱠᱟᱹᱢᱤ ᱪᱮ ᱡᱮ ᱟᱨ ᱢᱤᱫᱴᱤᱡ ᱯᱟᱨᱜᱟᱱᱟᱜ ᱠᱟᱹᱢᱤ ᱠᱟᱱᱟ ᱪᱮ ᱟᱨ ᱛᱩᱥᱠᱟᱹᱜ ᱠᱟᱹᱢᱤ ᱠᱟᱱᱟ, ᱚᱱᱠᱟ ᱫᱚ ᱟᱞᱚ ᱵᱷᱟᱹᱵᱤ ᱢᱟ᱾ ᱱᱚᱣᱟ ᱠᱟᱹᱢᱤ ᱫᱚ ᱛᱮᱦᱮᱧ ᱯᱟᱨᱜᱟᱱᱟ ᱠᱩᱢᱩᱴ ᱡᱟᱦᱟᱸ ᱢᱮᱱᱟᱜᱼᱟ ᱵᱟᱝᱠᱤᱯᱩᱨ ᱠᱷᱚᱱ, ᱱᱩᱭ ᱦᱚᱸ ᱟᱵᱚ ᱟᱥᱮᱠᱟ, ᱟᱵᱚ ᱡᱟᱦᱟᱸ ᱫᱤᱥᱚᱢ ᱡᱟᱦᱮᱨ ᱠᱩᱢᱩᱴ, ᱟᱵᱚ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱟᱨ ᱵᱷᱚᱸᱡᱽ ᱠᱷᱮᱨᱣᱟᱲ ᱡᱩᱢᱤᱫ ᱠᱚ ᱢᱮᱥᱟ ᱠᱟᱛᱮᱫ ᱟᱨ ᱡᱟᱦᱟᱸ ᱛᱤᱱᱟᱹᱜ ᱜᱮ ᱠᱷᱮᱨᱣᱟᱲ ᱠᱚᱣᱟᱜ ᱛᱟᱠᱚ ᱟᱠᱚᱣᱟᱜ ᱠᱩᱢᱩᱴ ᱛᱟᱠᱚ ᱢᱮᱱᱟᱜ, ᱩᱱᱠᱩ ᱡᱚᱛᱚ ᱢᱮᱥᱟ ᱠᱟᱛᱮᱫ ᱱᱟᱦᱟᱜ ᱱᱚᱣᱟ ᱠᱟᱹᱢᱤ ᱵᱚᱱ ᱠᱟᱹᱢᱤ ᱠᱟᱱᱟ ᱵᱚᱱ᱾ ᱮᱠᱞᱟ ᱫᱚ ᱮᱠᱞᱟ ᱫᱚ ᱵᱟᱝ ᱠᱟᱱᱟ, ᱱᱚᱣᱟ ᱥᱚᱢᱟᱡᱽ ᱫᱚ ᱮᱠᱞᱟ ᱫᱚ ᱵᱟᱝ ᱠᱟᱱᱟ᱾ ᱱᱚᱣᱟ ᱠᱚ ᱵᱷᱟᱹᱵᱤ ᱠᱟᱛᱮᱫ ᱛᱟᱵᱚᱱ ᱥᱮᱴᱮᱨ ᱛᱟᱦᱮᱱ ᱢᱟ ᱟᱨ ᱟᱵᱚᱣᱟᱜ ᱠᱟᱹᱢᱤ ᱦᱚᱨᱟ ᱵᱚᱱ ᱢᱟᱲᱟᱝ ᱟᱵᱚᱱ᱾ ᱢᱟ ᱮᱱᱠᱷᱟᱱ ᱥᱟᱱᱟᱢ ᱠᱚ ᱡᱚᱦᱟᱨ᱾